ᱥᱟᱱᱛᱟᱞᱤ ᱥᱟᱭᱤᱰ ᱵᱷᱤᱰᱤᱭᱳ ᱤᱭᱩᱴᱩᱵᱽ ᱯᱟᱦᱴᱟ ᱠᱷᱚᱱ ᱥᱟᱱᱟᱢ ᱯᱟᱹᱴᱷᱩᱣᱟᱹ ᱠᱚ ᱥᱟᱹᱜᱩᱱ ᱫᱟᱨᱟᱢ᱾ ᱟᱨ ᱛᱮᱦᱮᱧ ᱫᱚᱵᱚᱱ ᱜᱟᱞᱢᱟᱨᱟᱣᱟ ᱡᱮ ᱨᱚᱱᱚᱲ ᱵᱟᱠᱷᱨᱟ ᱛᱮ, ᱡᱟᱦᱟᱸ ᱨᱚᱱᱚᱲ ᱨᱮᱱᱟᱜ ᱡᱟᱦᱟᱸ ᱟᱵᱚᱣᱟᱜ ᱜᱟᱞᱢᱟᱨᱟᱣ ᱪᱟᱞᱟᱜ ᱠᱟᱱᱟ, ᱚᱱᱟ ᱤᱫᱤ ᱠᱟᱛᱮ ᱵᱚᱱ ᱜᱟᱞᱢᱟᱨᱟᱣᱟ᱾ ᱱᱚᱰᱮ ᱨᱚᱱᱚᱲ ᱤᱫᱤ ᱠᱟᱛᱮ ᱥᱮ ᱨᱚᱱᱚᱲ ᱫᱚ ᱪᱮᱫ ᱠᱟᱱᱟ, ᱚᱸᱰᱮ ᱵᱚᱱ ᱵᱟᱲᱟᱭᱟ ᱡᱮ ᱨᱚᱱᱚᱲ ᱨᱮᱱᱟᱜ ᱠᱟᱛᱷᱟ ᱡᱮ ᱡᱟᱦᱟᱸ ᱯᱩᱛᱷᱤ ᱨᱮ ᱡᱟᱦᱟᱱ ᱯᱟᱹᱨᱥᱤ ᱛᱮ ᱴᱷᱤᱠᱟᱹ ᱵᱩᱴᱟᱹ ᱨᱚᱲ, ᱚᱞ ᱟᱨ ᱯᱟᱲᱦᱟᱣ ᱨᱮᱱᱟᱜ ᱟᱹᱨᱤ ᱠᱚ ᱚᱞ ᱛᱟᱦᱮᱱᱟ, ᱚᱱᱟᱜᱮ ᱨᱚᱱᱚᱲ ᱠᱚ ᱢᱮᱛᱟᱜ ᱠᱟᱱᱟ᱾ ᱮᱨᱯᱚᱨ ᱨᱚᱱᱚᱲ ᱫᱚ ᱦᱩᱭᱩᱜ ᱠᱟᱱᱟ ᱮᱴᱟᱜ ᱯᱟᱹᱨᱥᱤ ᱨᱮᱱᱟᱜ ᱨᱚᱱᱚᱲ ᱟᱞᱟᱫᱟ ᱟᱞᱟᱫᱟ ᱦᱩᱭ ᱫᱟᱲᱮᱭᱟᱜᱼᱟ᱾ ᱦᱮᱸ, ᱛᱚ ᱨᱚᱱᱚᱲ ᱚᱠᱟ ᱠᱚ ᱢᱮᱛᱟᱜ ᱠᱟᱱᱟ, ᱱᱚᱣᱟ ᱫᱚ ᱱᱚᱰᱮ ᱵᱚᱱ ᱵᱟᱲᱟᱭ ᱫᱟᱲᱮᱭᱟᱜ ᱠᱟᱱᱟ ᱮᱵᱚᱝ ᱨᱚᱱᱚᱲ ᱚᱠᱟ ᱠᱚ ᱢᱮᱛᱟᱜ ᱠᱟᱱᱟ᱾ ᱡᱮᱞᱮᱠᱟ ᱵᱚᱱ ᱡᱩᱫᱤ ᱵᱚᱱ ᱞᱟᱹᱭᱟ ᱡᱮ ᱱᱚᱰᱮ ᱵᱚᱱ ᱧᱮᱞᱟ ᱥᱟᱱᱛᱟᱲᱤ ᱨᱚᱱᱚᱲ ᱚᱠᱟ ᱠᱚ ᱢᱮᱛᱟᱜ ᱠᱟᱱᱟ᱾ ᱛᱚ ᱥᱟᱱᱛᱟᱲᱤ ᱨᱚᱱᱚᱲ ᱞᱟᱹᱭ ᱛᱮᱫᱚ ᱪᱮᱫ ᱵᱚᱱ ᱵᱩᱡᱷᱟᱹᱣᱟ? ᱡᱮ ᱥᱟᱱᱛᱟᱲᱤ ᱨᱚᱱᱚᱲ ᱞᱟᱹᱭ ᱛᱮᱫᱚ ᱱᱚᱣᱟ ᱵᱚᱱ ᱵᱩᱡᱷᱟᱹᱣᱟ ᱡᱮ ᱡᱟᱦᱟᱸ ᱯᱩᱛᱷᱤ ᱨᱮ ᱥᱟᱱᱛᱟᱲᱤ ᱯᱟᱹᱨᱥᱤ ᱛᱮ ᱴᱷᱤᱠᱟᱹ ᱵᱩᱴᱟᱹ ᱚᱞ, ᱨᱚᱲ ᱟᱨ ᱯᱟᱲᱦᱟᱣ ᱨᱮᱭᱟᱜ ᱟᱹᱨᱤ ᱠᱚ ᱚᱞ ᱛᱟᱦᱮᱱᱟ, ᱚᱱᱟᱜᱮ ᱥᱟᱱᱛᱟᱲᱤ ᱨᱚᱱᱚᱲ ᱠᱚ ᱢᱮᱛᱟᱜ ᱠᱟᱱᱟ᱾ ᱡᱮᱦᱮᱛᱩ ᱟᱵᱚ ᱫᱚ ᱥᱟᱱᱛᱟᱲᱤ ᱯᱟᱹᱨᱥᱤ ᱨᱮᱱᱟᱜ ᱵᱚᱱ ᱜᱟᱞᱢᱟᱨᱟᱣᱮᱫ ᱠᱟᱱᱟ ᱥᱮ ᱥᱟᱱᱛᱟᱲᱤ ᱨᱚᱱᱚᱲ ᱵᱚᱱ ᱯᱟᱲᱦᱟᱜ ᱠᱟᱱᱟ, ᱛᱟᱦᱚᱞᱮ ᱚᱱᱟ ᱞᱮᱠᱟᱛᱮ ᱟᱵᱚ ᱥᱟᱱᱛᱟᱲᱤ ᱨᱚᱱᱚᱲ ᱚᱠᱟ ᱠᱚ ᱢᱮᱛᱟᱜ ᱠᱟᱱᱟ, ᱱᱚᱰᱮ ᱵᱚᱱ ᱵᱟᱰᱟᱭ ᱫᱟᱲᱮᱭᱟᱜ ᱠᱟᱱᱟ ᱡᱮ ᱡᱟᱦᱟᱸ ᱯᱩᱛᱷᱤ ᱨᱮ ᱥᱟᱱᱛᱟᱲᱤ ᱯᱟᱹᱨᱥᱤ ᱛᱮ ᱴᱷᱤᱠᱟᱹ ᱵᱩᱴᱟᱹ ᱚᱞ, ᱨᱚᱲ ᱟᱨ ᱯᱟᱲᱦᱟᱣ ᱨᱮᱱᱟᱜ ᱟᱹᱨᱤ ᱠᱚ ᱚᱞ ᱛᱟᱦᱮᱱᱟ, ᱚᱱᱟᱜᱮ ᱥᱟᱱᱛᱟᱲᱤ ᱨᱚᱱᱚᱲ ᱠᱚ ᱢᱮᱛᱟᱜ ᱠᱟᱱᱟ᱾ ᱤᱱᱟᱹ ᱯᱚᱨᱮ ᱵᱚᱱ ᱧᱮᱞᱟ ᱡᱮ ᱥᱟᱱᱛᱟᱲᱤ ᱛᱮ ᱯᱳᱭᱞᱳ ᱨᱚᱱᱚᱲ ᱯᱩᱛᱷᱤ ᱚᱠᱚᱭ ᱠᱚ ᱚᱞ ᱞᱮᱫ ᱠᱟᱱᱟ, ᱟᱨ ᱥᱮ ᱚᱠᱚᱭᱟᱜ ᱚᱞ ᱯᱩᱛᱷᱤ ᱠᱟᱱᱟ, ᱟᱨ ᱯᱩᱛᱷᱤ ᱨᱮᱭᱟᱜ ᱧᱩᱛᱩᱢ ᱪᱮᱫ ᱠᱟᱱᱟ, ᱟᱨ ᱚᱱᱟ ᱫᱚ ᱛᱤᱱᱟᱹᱜ ᱥᱟᱞ ᱨᱮ᱾ ᱱᱚᱰᱮ ᱵᱚᱱ ᱧᱮᱞ ᱫᱟᱲᱮᱭᱟᱜ ᱠᱟᱱᱟ 1852 ᱥᱟᱞ ᱨᱮ ᱨᱮᱵᱷᱟᱨᱮᱱᱰ ᱡᱮ ᱯᱷᱤᱞᱤᱯᱥ ᱚᱞ ᱞᱮᱫᱟᱭ ᱡᱮ ᱯᱳᱭᱞᱳ ᱨᱚᱱᱚᱲ ᱯᱩᱛᱷᱤ An Introduction to the Santal Language᱾ ᱱᱚᱣᱟ ᱫᱚ ᱠᱤᱱᱛᱩ ᱱᱚᱣᱟ ᱤᱝᱨᱮᱡᱽ ᱢᱤᱥᱚᱱᱟᱨᱤ ᱥᱟᱦᱮᱵᱽ ᱠᱚ ᱯᱳᱭᱞᱳ ᱟᱵᱚᱣᱟᱜ ᱡᱟᱦᱟᱸ ᱥᱟᱱᱛᱟᱞᱤ ᱥᱟᱶᱦᱮᱫ ᱨᱮᱱᱟᱜ ᱪᱟᱨᱪᱟᱣ ᱮᱛᱚᱦᱚᱵ ᱚᱞ ᱵᱮᱞ ᱫᱚ ᱠᱤᱱᱛᱩ ᱤᱝᱨᱮᱡᱽ ᱥᱟᱦᱮᱵᱽ ᱠᱚᱜᱮ ᱠᱚ ᱚᱞ ᱞᱮᱫ ᱛᱟᱦᱮᱸ ᱠᱟᱱᱟ᱾ ᱚᱱᱟ ᱞᱮᱠᱟᱛᱮ ᱟᱵᱚ ᱥᱟᱱᱛᱟᱲᱤ ᱯᱟᱹᱨᱥᱤ ᱨᱮᱱᱟᱜ ᱨᱚᱱᱚᱲ ᱯᱩᱛᱷᱤ ᱦᱚᱸ ᱩᱱᱠᱩ ᱜᱮᱠᱚ ᱚᱞ ᱞᱮᱫ ᱛᱟᱵᱚᱱᱟ᱾ ᱦᱮᱸ, ᱡᱟᱦᱟᱸ ᱫᱚ ᱦᱩᱭᱩᱜ ᱠᱟᱱᱟ 1852 ᱥᱟᱞ ᱨᱮ ᱱᱚᱣᱟ An Introduction to the Santal Language᱾ ᱛᱚ ᱟᱵᱚᱨᱮᱱ ᱡᱟᱦᱟᱸ ᱚᱱᱚᱞᱤᱭᱟᱹ ᱥᱮ ᱚᱱᱚᱲᱦᱤᱭᱟᱹ ᱢᱮᱱᱟᱜ ᱟᱠᱟᱫ ᱠᱚᱣᱟ, ᱩᱱᱠᱩᱣᱟᱜ ᱚᱞ ᱫᱚ ᱯᱚᱨᱮ ᱛᱮᱵᱚᱱ ᱵᱟᱰᱟᱭᱟ, ᱯᱚᱨᱮ ᱛᱮ ᱦᱤᱡᱩᱜ ᱠᱟᱱᱟ ᱥᱟᱱᱛᱟᱲᱤ ᱨᱚᱱᱚᱲ ᱵᱟᱠᱷᱨᱟ ᱛᱮ᱾ ᱛᱚ ᱱᱤᱭᱟᱹ ᱯᱚᱨᱮ ᱡᱟᱦᱟᱸ ᱢᱮᱱᱟᱜ ᱫᱚᱥᱟᱨ ᱯᱩᱛᱷᱤ, ᱡᱮ 1873 ᱥᱟᱞ ᱨᱮ ᱨᱮᱵᱷᱟᱨᱮᱱᱰ ᱮᱞ ᱳ ᱥᱠᱨᱮᱯᱨᱩᱴ ᱥᱟᱦᱮᱵᱟᱜ ᱚᱞ A Grammar of the Santal Language᱾ ᱱᱚᱣᱟ ᱫᱚ ᱥᱟᱱᱛᱟᱲᱤ ᱨᱚᱱᱚᱲ ᱨᱮ ᱫᱚ ᱫᱚᱥᱟᱨ ᱨᱚᱱᱚᱲ ᱯᱩᱛᱷᱤ ᱞᱮᱠᱟᱛᱮ ᱨᱮᱵᱷᱟᱨᱮᱱᱰ L. ᱥᱠᱨᱤᱯᱨᱩᱴ ᱥᱟᱦᱮᱵᱽ ᱮ ᱚᱞ ᱞᱮᱫ ᱛᱟᱦᱮᱸ ᱠᱟᱱᱟ, A Grammar of the Santal Language᱾ ᱦᱮᱸ, ᱤᱱᱟᱹ ᱯᱚᱨᱮ ᱵᱚᱱ ᱧᱮᱞᱟ 3 ᱱᱟᱢᱵᱟᱨ ᱨᱮ ᱡᱮ 1922 ᱥᱟᱞ ᱨᱮ ᱚᱞ ᱞᱮᱫᱟ P. O. Bodding ᱟᱜ ᱚᱞ Materials for Santal Grammar, Mostly Phonetic᱾ ᱚᱱᱟ ᱫᱚ 3 ᱱᱟᱢᱵᱟᱨ, ᱚᱱᱟ ᱫᱚ ᱢᱤᱥᱚᱱᱟᱨᱤ P. O. Bodding ᱥᱟᱦᱮᱵᱟᱜ ᱜᱚᱢᱠᱮ ᱚᱞ᱾ ᱤᱱᱟᱹ ᱯᱚᱨᱮ ᱵᱚᱱ ᱧᱮᱞᱟ 4 ᱱᱟᱢᱵᱟᱨ ᱨᱮ ᱢᱮᱱᱟᱜ ᱠᱟᱫᱟ 1924 ᱥᱟᱞ ᱨᱮ, ᱱᱚᱣᱟ ᱦᱚᱸ P. Bodding ᱟᱜ ᱚᱞ ᱠᱟᱱᱟ ᱡᱮ Materials for a Santali Grammar Part 2, Mostly Morphological᱾ ᱤᱱᱟᱹ ᱯᱚᱨᱮ ᱡᱟᱦᱟᱸ ᱢᱮᱱᱟᱜ ᱠᱟᱫᱟ 5 ᱱᱟᱢᱵᱟᱨ ᱨᱮ P. O. Bodding ᱟᱜ ᱚᱞ 1929 ᱥᱟᱞ ᱨᱮ A Santali Grammar for Beginners᱾ ᱛᱚ ᱱᱚᱜᱼᱚ ᱱᱚᱣᱟ ᱦᱚᱸ P. O. Bodding ᱟᱜ ᱚᱞ ᱠᱟᱱᱟ᱾ ᱤᱱᱟᱹ ᱯᱚᱨᱮ ᱵᱚᱱ ᱧᱮᱞᱟ ᱡᱮ 1948 ᱥᱟᱞ ᱨᱮ R. R. ᱨᱳᱡᱮᱱᱴᱞᱮᱱᱰ ᱥᱟᱦᱮᱵᱟᱜ ᱚᱞ ᱦᱚᱲ ᱨᱚᱲ ᱨᱮᱭᱟᱜ ᱵᱮᱠᱚᱨᱚᱱ᱾ ᱛᱚ ᱦᱚᱲ ᱨᱚᱲ ᱨᱮᱭᱟᱜ ᱵᱮᱠᱚᱨᱚᱱ 1948 ᱥᱟᱞ ᱨᱮ᱾ ᱤᱱᱟᱹ ᱯᱚᱨᱮ ᱵᱚᱱ ᱧᱮᱞᱟ ᱡᱮ ᱰᱟᱠᱛᱟᱨ R. M. ᱢᱮᱠᱯᱷᱤᱞ ᱟᱜ ᱚᱞ Introduction to the Santali Parts 1 O 2, ᱱᱚᱣᱟ ᱫᱚ ᱚᱞ ᱠᱟᱫᱟ 1973 ᱥᱟᱞ ᱨᱮ᱾ ᱤᱱᱟᱹ ᱯᱚᱨᱮ ᱵᱚᱱ ᱧᱮᱞᱟ ᱡᱮ 1976 ᱥᱟᱞ ᱨᱮ ᱯᱚᱱᱰᱤᱛ ᱨᱚᱜᱷᱩᱱᱟᱛᱷ ᱢᱩᱨᱢᱩ ᱜᱚᱢᱠᱮᱭᱟᱜ ᱨᱚᱱᱚᱲ ᱯᱩᱛᱷᱤ ᱚᱞ ᱥᱚᱫᱚᱨ ᱠᱮᱫᱟ᱾ ᱮᱨ ᱯᱚᱨᱮ ᱠᱷᱚᱱᱟᱜ ᱡᱟᱦᱟᱸ ᱨᱚᱱᱚᱲ ᱯᱩᱛᱷᱤ ᱠᱚ ᱚᱞ ᱟᱠᱟᱱᱟ, ᱱᱚᱣᱟ ᱫᱚ ᱟᱵᱚᱨᱮᱱ ᱚᱱᱚᱞᱤᱭᱟᱹ ᱠᱚᱣᱟᱜ ᱫᱟᱨᱟᱭ ᱛᱮ, ᱥᱮ ᱱᱚᱝᱠᱟᱱ ᱡᱟᱦᱟᱸ ᱚᱱᱚᱞᱤᱭᱟᱹ ᱢᱮᱱᱟᱜ ᱟᱠᱟᱫ ᱠᱚᱣᱟ, ᱩᱱᱠᱩᱣᱟᱜ ᱫᱟᱨᱟᱭ ᱛᱮ ᱟᱵᱚ ᱨᱚᱱᱚᱲ ᱯᱩᱛᱷᱤ ᱚᱞ ᱟᱠᱟᱱᱟ᱾ ᱛᱚ ᱱᱚᱜᱼᱚ ᱱᱚᱰᱮ ᱱᱤᱛ ᱯᱚᱨᱡᱚᱱᱛᱚ ᱦᱟᱸᱜ ᱱᱚᱰᱮ ᱵᱚᱱ ᱧᱮᱞ ᱠᱮᱫᱟ ᱤᱨᱟᱹᱞ ᱜᱚᱴᱟᱝ, ᱡᱟᱦᱟᱸ ᱱᱚᱰᱮ ᱤᱨᱟᱹᱞ ᱜᱚᱴᱟᱝ ᱯᱚᱭᱮᱱᱴ ᱵᱚᱱ ᱧᱮᱞ ᱠᱮᱫᱟ ᱡᱮ ᱥᱟᱱᱛᱟᱲ ᱨᱚᱱᱚᱲ ᱯᱩᱛᱷᱤ ᱨᱮᱱᱟᱜ᱾ ᱛᱚ ᱡᱚᱛᱚ ᱜᱩᱞᱟᱹ ᱮᱭᱟᱭ ᱜᱚᱴᱟᱝ ᱵᱚᱱ ᱧᱮᱞ ᱠᱮᱫᱟ, ᱱᱚᱣᱟ ᱫᱚ ᱢᱤᱥᱚᱱᱟᱨᱤ ᱥᱟᱦᱮᱵᱽ ᱠᱚᱠᱚ ᱚᱞ ᱟᱠᱟᱫᱟ᱾ ᱛᱚ ᱡᱚᱛᱚ ᱜᱮ ᱚᱱᱟ ᱠᱚᱫᱚ ᱪᱮᱫ ᱠᱟᱱᱟ? ᱡᱮ ᱨᱳᱢᱟᱱ ᱯᱩᱛᱷᱤ, ᱨᱳᱢᱟᱱ ᱚᱠᱠᱷᱚᱨ ᱛᱮ ᱚᱱᱟ ᱨᱚᱱᱚᱲ ᱯᱩᱛᱷᱤ ᱫᱚᱠᱚ ᱚᱞ ᱞᱮᱫ ᱛᱟᱠᱚ ᱠᱟᱱᱟ, ᱚᱞ ᱟᱠᱟᱫᱟ᱾ ᱛᱚ ᱱᱚᱰᱮ ᱡᱟᱦᱟᱸ ᱵᱚᱱ ᱧᱮᱞ ᱮᱫᱟ 8 ᱱᱟᱢᱵᱟᱨ ᱨᱮ, 1976 ᱥᱟᱞ ᱨᱮ ᱯᱚᱱᱰᱤᱛ ᱨᱚᱜᱷᱩᱱᱟᱛᱷ ᱢᱩᱨᱢᱩ ᱜᱚᱢᱠᱮ ᱨᱚᱱᱚᱲ ᱯᱩᱛᱷᱤ ᱡᱟᱦᱟᱸᱭ ᱚᱞ ᱠᱮᱫᱟ, ᱚᱱᱟ ᱫᱚ ᱠᱤᱱᱛᱩ ᱴᱳᱴᱟᱞᱤ ᱚᱞᱪᱤᱠᱤ ᱛᱮ᱾ ᱛᱚ ᱱᱚᱣᱟ ᱦᱚᱸ ᱞᱟᱹᱭ ᱜᱟᱱᱚᱜᱼᱟ ᱡᱮ ᱥᱟᱱᱛᱟᱲᱤ ᱨᱚᱱᱚᱲ ᱯᱩᱛᱷᱤ ᱯᱳᱭᱞᱳ ᱚᱞᱪᱤᱠᱤᱛᱮ ᱨᱚᱱᱚᱲ ᱯᱩᱛᱷᱤ ᱫᱚ ᱚᱠᱟᱴᱟᱜ ᱠᱟᱱᱟ? ᱱᱚᱣᱟ ᱞᱮᱠᱟᱛᱮ ᱠᱩᱠᱞᱤ ᱦᱮᱡ ᱫᱟᱲᱮᱭᱟᱜᱼᱟ᱾ ᱛᱚ ᱱᱚᱣᱟ ᱞᱮᱠᱟᱛᱮ ᱟᱵᱚ ᱵᱚᱱ ᱵᱟᱲᱟᱭ ᱧᱟᱢ ᱫᱟᱲᱮᱭᱟᱜ ᱠᱟᱱᱟ ᱪᱮᱫ ᱱᱚᱣᱟ ᱫᱚ ᱯᱚᱱᱰᱤᱛ ᱨᱚᱜᱷᱩᱱᱟᱛᱷ ᱢᱩᱨᱢᱩᱣᱟᱜ ᱨᱚᱱᱚᱲ ᱯᱩᱛᱷᱤ᱾ ᱤᱱᱟᱹ ᱯᱚᱨᱮ ᱠᱷᱚᱱ ᱫᱚ ᱛᱟᱨᱯᱚᱨᱮ ᱛᱚ ᱱᱚᱰᱮ ᱱᱚᱣᱟ ᱠᱚ ᱛᱟᱦᱮᱸ ᱠᱟᱱᱟ ᱨᱚᱱᱚᱲ ᱨᱮᱱᱟᱜ ᱯᱳᱭᱞᱳ ᱯᱩᱛᱷᱤ ᱠᱚ᱾ ᱤᱱᱟᱹ ᱯᱚᱨ ᱫᱚ ᱟᱨᱦᱚᱸ ᱢᱮᱱᱟᱜ ᱟᱠᱟᱫᱟ ᱟᱭᱢᱟ ᱯᱩᱛᱷᱤ ᱠᱚ᱾ ᱛᱚ ᱱᱚᱣᱟ ᱫᱚ ᱦᱩᱭᱩᱜ ᱠᱟᱱᱟ ᱯᱳᱭᱞᱳ ᱨᱮᱱᱟᱜ ᱡᱟᱦᱟᱸ ᱨᱚᱱᱚᱲ ᱯᱩᱛᱷᱤ ᱠᱚᱵᱚᱱ ᱜᱟᱞᱢᱟᱨᱟᱣ ᱠᱮᱫᱟ᱾ ᱦᱮᱸ, ᱨᱚᱱᱚᱲ ᱚᱠᱟ ᱠᱚ ᱢᱮᱛᱟᱜ ᱠᱟᱱᱟ, ᱥᱟᱱᱛᱟᱲᱤ ᱨᱚᱱᱚᱲ ᱚᱠᱟ ᱠᱚ ᱢᱮᱛᱟᱜ ᱠᱟᱱᱟ, ᱟᱨ ᱥᱟᱱᱛᱟᱲᱤ ᱥᱟᱶᱦᱮᱫ ᱨᱮᱱᱟᱜ ᱨᱚᱱᱚᱲ ᱯᱩᱛᱷᱤ ᱠᱚ ᱚᱠᱟ ᱠᱚ ᱠᱟᱱᱟ, ᱱᱚᱣᱟ ᱠᱚᱫᱚ ᱵᱮᱥᱤᱠᱞᱤ ᱯᱳᱭᱞᱳ ᱨᱮᱱᱟᱜ ᱡᱟᱦᱟᱸ ᱜᱟᱞᱢᱟᱨᱟᱣ ᱛᱮᱱᱟᱜ, ᱚᱱᱟ ᱠᱚᱵᱚᱱ ᱜᱟᱞᱢᱟᱨᱟᱣ ᱠᱮᱫᱟ᱾ ᱤᱱᱟᱹ ᱯᱚᱨᱮ ᱡᱟᱦᱟᱸ ᱠᱚ ᱢᱮᱱᱟᱜ ᱟᱠᱟᱫᱟ ᱨᱚᱱᱚᱲ ᱯᱩᱛᱷᱤ, ᱚᱱᱟ ᱫᱚ ᱯᱚᱨᱮ ᱵᱷᱤᱰᱤᱭᱳ ᱨᱮᱵᱚᱱ ᱜᱟᱞᱢᱟᱨᱟᱣᱟ᱾ ᱟᱨ ᱚᱱᱟ ᱫᱚ ᱚᱠᱚᱭ ᱚᱱᱚᱞᱤᱭᱟᱹ ᱠᱟᱱᱟ ᱠᱚ, ᱛᱤᱱᱟᱹᱜ ᱥᱟᱞ ᱨᱮ, ᱚᱱᱟ ᱠᱚ ᱨᱚᱱᱚᱲ ᱯᱩᱛᱷᱤ ᱤᱫᱤ ᱠᱟᱛᱮ ᱵᱚᱱ ᱜᱟᱞᱢᱟᱨᱟᱣᱟ᱾ ᱛᱟᱦᱚᱞᱮ ᱛᱮᱦᱮᱧᱟᱜ ᱵᱷᱤᱰᱤᱭᱳ ᱫᱚ ᱱᱚᱰᱮ ᱫᱷᱟᱹᱨᱤᱡ ᱜᱮ᱾ ᱢᱟ ᱮᱱᱠᱷᱟᱱ ᱱᱚᱰᱮ ᱜᱮᱧ ᱢᱩᱪᱟᱹᱫ ᱮᱫᱟ᱾ ᱟᱨᱦᱚᱸ ᱛᱟᱭᱚᱢ ᱫᱟᱨᱟᱢ ᱵᱷᱤᱰᱤᱭᱳ ᱨᱮᱵᱚᱱ ᱧᱟᱯᱟᱢᱟ᱾